ᱟᱹᱜᱩ ᱛᱚᱨᱟ ᱠᱟᱜ ᱢᱮᱭᱟ᱾ ᱚᱠᱟ ᱨᱮᱵᱚᱱ ᱦᱮᱡ ᱟᱠᱟᱱᱟ? ᱪᱷᱟᱫᱽ ᱠᱷᱚᱱ ᱱᱚᱜᱼᱚ ᱱᱚᱝᱠᱟ ᱧᱮᱞᱚᱜᱼᱟ᱾ ᱯᱮᱭᱟ ᱥᱴᱮᱴ ᱜᱮᱵᱚᱱ ᱟᱹᱪᱩᱨᱚᱜ ᱠᱟᱱᱟ᱾ ᱟᱹᱪᱩᱨᱚᱜ ᱠᱟᱱᱟ᱾ ᱟᱯᱮ ᱚᱲᱟᱜ ᱜᱮᱞᱮ ᱪᱟᱞᱟᱜ ᱠᱟᱱᱟ, ᱪᱮᱫ ᱞᱮᱠᱟᱢ ᱵᱩᱡᱷᱟᱹᱣᱮᱫᱼᱟ? ᱟᱯᱮ ᱚᱲᱟᱜ ᱪᱚᱞᱚ᱾ ᱚᱲᱟᱜ ᱨᱮ ᱪᱮᱫ ᱦᱚᱸ ᱵᱟᱹᱪᱩᱜᱼᱟ ᱟᱫᱚ᱾ ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱤᱛᱟᱱᱤ, ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱟᱞᱮ ᱡᱚᱛᱚ ᱦᱚᱲ ᱚᱲᱟᱜ ᱦᱚᱲ ᱞᱮ ᱦᱮᱡ ᱟᱠᱟᱱᱟ ᱱᱚᱰᱮ ᱵᱟᱦᱲᱟ ᱜᱚᱰᱟ, ᱢᱟᱱᱮ ᱤᱧ ᱢᱟ ᱟᱨ ᱟᱡ ᱢᱟᱢᱟ ᱛᱟᱠᱚ ᱚᱲᱟᱜ, ᱢᱟᱢᱟ ᱛᱟᱠᱚ ᱚᱲᱟᱜ᱾ ᱛᱚ ᱚᱱᱟ ᱠᱤᱪᱷᱩ ᱫᱚ ᱵᱟᱹᱧ ᱵᱞᱚᱜ ᱞᱮᱫᱟ ᱨᱟᱥᱛᱟ ᱨᱮ, ᱪᱮᱫᱟᱜ ᱥᱮ ᱟᱹᱰᱤ ᱡᱷᱟᱹᱞ, ᱚᱱᱟᱜᱤᱧ ᱫᱮᱠᱷᱟᱣ ᱟᱠᱟᱫ ᱛᱟᱦᱮᱸᱜᱼᱟ ᱵᱟᱦᱲᱟ ᱜᱚᱰᱟ ᱨᱮᱱᱟᱜ, ᱢᱟᱱᱮ ᱩᱰᱤᱥᱟ ᱠᱷᱚᱱ ᱵᱟᱦᱲᱟ ᱜᱚᱰᱟ ᱨᱮᱱᱟᱜ ᱡᱟᱨᱱᱤ᱾ ᱛᱚ ᱚᱱᱟ ᱪᱤᱠᱟᱹ, ᱛᱚ ᱴᱷᱤᱠ ᱜᱮᱭᱟ ᱛᱚᱵᱮ, ᱪᱚᱞᱚ ᱛᱚᱵᱮ ᱵᱷᱤᱛᱨᱤ ᱥᱮᱫ ᱵᱚᱱ ᱪᱟᱞᱟᱣ ᱞᱮᱱ ᱜᱮ᱾ ᱟᱨ ᱟᱞᱮ ᱥᱟᱶᱛᱮ ᱢᱟᱢᱟ ᱛᱟᱠᱚ ᱦᱚᱸᱠᱚ ᱦᱮᱡ ᱟᱠᱟᱱᱟ, ᱢᱟᱢᱟ ᱛᱟᱠᱚ, ᱢᱟᱢᱤ ᱛᱟᱠᱚ, ᱛᱚ ᱩᱱᱠᱩ ᱫᱚᱠᱚ ᱞᱟᱦᱟ ᱞᱮᱱ ᱛᱟᱦᱮᱱᱟ᱾ ᱛᱚ ᱩᱱᱠᱩ ᱜᱟᱹᱰᱤ ᱱᱟᱭ ᱛᱟᱨᱟ ᱟᱠᱚ ᱠᱚ ᱥᱮᱴᱮᱨ ᱟᱠᱟᱱᱟ, ᱟᱞᱮ ᱫᱚ ᱢᱩᱪᱟᱹᱫ ᱞᱮ ᱥᱮᱴᱮᱨ ᱮᱱᱟᱞᱮ᱾ ᱛᱚ ᱴᱷᱤᱠ ᱜᱮᱭᱟ ᱛᱚᱵᱮ, ᱫᱮᱞᱟ ᱛᱚᱵᱮ ᱚᱲᱟᱜ ᱥᱮᱫ ᱵᱚᱱ ᱪᱟᱞᱟᱣ ᱞᱮᱱ ᱜᱮ᱾ ᱟᱨ ᱤᱧ ᱥᱟᱶᱛᱮ ᱦᱮᱡ ᱠᱟᱱᱟᱭ ᱤᱧ ᱨᱮᱱ ᱜᱟᱛᱮ᱾ ᱛᱚ ᱥᱚᱵᱮᱫᱟ ᱜᱟᱪᱷ ᱵᱟᱝ? ᱦᱮᱸ? ᱥᱚᱵᱮᱫᱟ ᱜᱟᱪᱷ᱾ ᱥᱚᱵᱮᱫᱟ ᱜᱟᱪᱷ᱾ ᱦᱮᱸ, ᱦᱚᱛᱮ ᱯᱟᱨᱮ᱾ ᱥᱚᱵᱮᱫᱟ ᱜᱟᱪᱷ᱾ ᱟᱨ ᱦᱟᱹᱱᱤ ᱛᱟᱨᱟᱱᱤ ᱥᱟᱺᱜᱤᱧ ᱠᱷᱚᱱ᱾ ᱛᱚ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱟᱨᱟᱭ ᱛᱮ ᱟᱹᱰᱤᱜᱟᱱ ᱤᱱᱯᱷᱚᱨᱢᱮᱥᱚᱱ ᱯᱮ ᱧᱟᱢ ᱫᱟᱲᱮᱭᱟᱜᱼᱟ, ᱢᱟᱱᱮ ᱚᱱᱟ ᱫᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱴᱷᱤᱠ ᱜᱮᱭᱟ, ᱵᱷᱤᱰᱤᱭᱳ ᱥᱟᱶ ᱡᱚᱲᱟᱣ ᱛᱟᱦᱮᱱ ᱛᱟᱵᱚᱱ ᱯᱮ, ᱧᱟᱯᱟᱢ ᱟᱵᱚᱱ᱾ ᱛᱚ ᱟᱞᱮ ᱡᱟᱦᱟᱸᱭ ᱚᱲᱟᱜ ᱞᱮ ᱦᱮᱡ ᱟᱠᱟᱱᱟ, ᱩᱱᱠᱤᱱ ᱫᱚ ᱤᱧ ᱢᱟᱢᱚ ᱜᱚᱲᱚᱢ ᱦᱟᱲᱟᱢ ᱠᱤᱱ ᱦᱩᱭᱩᱜᱼᱟ᱾ ᱛᱚ ᱤᱧ ᱢᱟ ᱨᱮ ᱢᱟᱢᱚ ᱠᱟᱱᱟ ᱠᱤᱱ᱾ ᱛᱚ ᱚᱱᱟ ᱠᱷᱟᱹᱛᱤᱨ ᱤᱧ ᱫᱚᱛᱚ ᱠᱚ ᱟᱹᱜᱩ ᱛᱚᱨᱟ ᱦᱩᱭ ᱠᱟᱱᱟ ᱟᱹᱠᱤᱱ ᱵᱟᱠᱷᱨᱟ, ᱪᱮᱫᱟᱜ ᱥᱮ ᱟᱹᱰᱤ ᱫᱤᱱ ᱯᱚᱨᱮ ᱦᱮᱡ ᱦᱩᱭᱩᱜ ᱠᱟᱱᱟ᱾ ᱛᱚ ᱚᱱᱟ ᱪᱮᱠᱟ ᱟᱨ ᱱᱩᱠᱤᱱ ᱢᱟᱹᱢᱤ ᱜᱚᱲᱚᱢ ᱵᱩᱰᱷᱤ ᱛᱟᱹᱠᱤᱱ ᱵᱟᱠᱷᱨᱟ ᱦᱚᱸ ᱥᱟᱹᱲᱤ ᱟᱹᱜᱩ ᱦᱩᱭ ᱠᱟᱱᱟ᱾ ᱟᱹᱰᱤ ᱠᱩᱥᱤ ᱵᱩᱡᱷᱟᱹᱜᱼᱟ᱾ ᱟᱫᱚ ᱤᱧ ᱜᱚᱲᱚᱢ ᱵᱩᱰᱷᱤ ᱢᱟ ᱵᱟᱹᱱᱩᱜ ᱟᱠᱟᱫ, ᱮᱱᱠᱷᱟᱱ ᱱᱩᱠᱩ ᱜᱮ ᱡᱟᱦᱟᱸᱭ ᱢᱮᱱᱟᱜ ᱠᱚ, ᱩᱱᱠᱩᱣᱟᱜ ᱫᱤᱥᱟᱹ ᱠᱟᱛᱮ ᱜᱮ ᱟᱫᱚ ᱱᱩᱠᱩ ᱴᱷᱮᱱ ᱠᱷᱚᱱ ᱟᱥᱤᱨᱵᱟᱫᱽ ᱞᱮ ᱧᱟᱢᱟ, ᱫᱩᱞᱟᱹᱲ ᱞᱮ ᱧᱟᱢᱟ, ᱚᱱᱠᱟ ᱜᱮ᱾ ᱟᱨ ᱱᱤᱛᱚᱜ ᱫᱚ ᱱᱚᱜᱼᱚᱭ ᱱᱟᱥᱛᱟ ᱠᱚ ᱛᱟᱦᱮᱸ ᱠᱟᱱᱟ, ᱥᱤᱸᱜᱟᱲᱟ, ᱢᱤᱠᱥᱪᱟᱨ, ᱠᱟᱭᱨᱟ ᱟᱨ ᱢᱤᱴᱷᱟ ᱠᱚ, ᱟᱨ ᱢᱟᱢᱚ ᱛᱮᱠᱚ ᱱᱩᱠᱩ, ᱟᱨ ᱫᱟᱫᱟ, ᱵᱟᱵᱟ, ᱱᱚᱰᱮ ᱡᱚᱛᱚ ᱦᱚᱲ ᱞᱮ ᱫᱩᱲᱩᱵ ᱟᱠᱟᱱᱟ ᱢᱤᱫ ᱴᱷᱮᱱ᱾ ᱟᱨ ᱱᱤᱛᱚᱜ ᱨᱮ ᱵᱤᱴᱤ ᱟᱨ ᱜᱚᱲᱚᱢ ᱦᱟᱲᱟᱢ ᱚᱱᱮ ᱫᱚᱛᱚᱭ ᱦᱚᱨᱚᱜ ᱠᱟᱫᱟ, ᱟᱹᱰᱤ ᱠᱩᱥᱤ ᱵᱩᱡᱷᱟᱹᱣᱮᱱᱟ᱾ ᱟᱨ ᱯᱟᱨᱯᱷᱮᱠᱴ ᱦᱩᱭ ᱠᱟᱱ ᱛᱟᱹᱠᱤᱱᱟ᱾ ᱟᱨ ᱩᱱᱤ ᱵᱤᱴᱤ ᱪᱤᱠᱟᱹ ᱵᱟᱲᱟᱜ ᱠᱟᱱ ᱪᱚᱭ, ᱟᱹᱰᱤ ᱠᱤᱭᱩᱴ, ᱫᱤᱥᱟᱹᱭᱮᱫ ᱢᱤᱭᱟᱹᱧ, ᱟᱹᱰᱤ ᱡᱳᱨ ᱜᱤᱧ ᱫᱤᱥᱟᱹᱭ ᱠᱟᱱᱟ ᱵᱤᱴᱤ ᱦᱚᱸ᱾ ᱧᱟᱯᱟᱢ ᱫᱚ 1964 ᱨᱮ᱾ ᱱᱚᱰᱮ ᱢᱟᱢᱚ ᱜᱚᱲᱚᱢ ᱦᱟᱲᱟᱢ ᱛᱤᱠᱤᱱ ᱠᱤᱱ ᱞᱟᱹᱭᱮᱫ ᱛᱟᱦᱮᱱᱟ, ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱦᱮᱡ ᱞᱮᱱ ᱛᱟᱦᱮᱱᱟ ᱨᱟᱸᱜᱟᱢᱟᱹᱴᱤ ᱟᱹᱛᱩ ᱛᱮ, ᱩᱱᱠᱤᱱ ᱥᱟᱞᱟᱜ ᱪᱮᱫ ᱞᱮᱠᱟ ᱠᱤᱱ ᱧᱟᱯᱟᱢ ᱞᱮᱱᱟ᱾ ᱛᱚ ᱚᱱᱟ ᱨᱮᱱᱟᱜ ᱵᱷᱤᱰᱤᱭᱳ ᱫᱚ ᱟᱯᱮ ᱟᱨ ᱢᱤᱫᱴᱟᱝ ᱵᱷᱤᱰᱤᱭᱳ ᱨᱮᱯᱮ ᱧᱟᱢᱟ᱾ ᱛᱚ ᱱᱤᱛᱚᱜ ᱫᱚ ᱟᱫᱚ ᱱᱤᱛᱚᱜ ᱵᱤᱫᱟᱹᱭ ᱞᱮ ᱦᱟᱛᱟᱣᱮᱜᱼᱟ ᱟᱵᱚᱣᱟᱜ ᱥᱮᱨᱣᱟ ᱞᱮᱠᱟᱛᱮ, ᱜᱚᱰ ᱡᱚᱦᱟᱨ ᱞᱮᱠᱟᱛᱮ᱾ ᱱᱩᱭ ᱫᱚ ᱤᱧᱤᱡ ᱜᱟᱛᱮ ᱠᱟᱱᱟ, ᱢᱟᱱᱮ ᱢᱤᱫ ᱛᱮᱞᱮ ᱚᱞᱚᱜᱼᱟ ᱦᱟᱸᱰᱮ᱾ ᱦᱟᱸᱰᱮ ᱥᱟᱱᱛᱤᱱᱤᱠᱮᱛᱚᱱ? ᱦᱳᱭ, ᱥᱟᱱᱛᱤᱱᱤᱠᱮᱛᱚᱱ᱾ ᱱᱩᱠᱩ ᱚᱲᱟᱜ ᱜᱮ, ᱢᱟᱱᱮ ᱵᱟᱸᱠᱩᱲᱟ᱾ ᱚᱠᱟᱨᱮ? ᱨᱟᱱᱤᱵᱟᱸᱫᱷ᱾ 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 ᱦᱮᱸ᱾ ᱵᱟᱸᱠᱩᱲᱟ ᱢᱟ ᱟᱹᱞᱤᱧ ᱵᱚᱨᱟᱵᱚᱨ ᱞᱤᱧ ᱪᱟᱞᱟᱜ ᱠᱟᱱ᱾ ᱨᱟᱱᱤᱵᱟᱸᱫᱷ᱾ ᱱᱚᱰᱮ ᱫᱚ ᱢᱟᱢᱚ ᱜᱚᱲᱚᱢ ᱦᱟᱲᱟᱢ ᱟᱨ ᱢᱟᱢᱤ ᱜᱚᱲᱚᱢ ᱵᱩᱰᱷᱤ ᱥᱟᱶ ᱯᱷᱳᱴᱳ ᱞᱮ ᱛᱩᱞᱟᱹᱣ ᱮᱱᱟ, ᱯᱷᱮᱢᱤᱞᱤ ᱯᱷᱳᱴᱳ, ᱟᱨ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱦᱟᱭ ᱥᱟᱱᱟᱢ ᱜᱟᱛᱮ ᱠᱚ, ᱛᱚ ᱱᱤᱛᱚᱜ ᱫᱚᱞᱮ ᱦᱮᱡ ᱟᱠᱟᱱᱟ ᱨᱟᱸᱜᱟᱢᱟᱹᱴᱤᱭᱟᱹ, ᱢᱟᱱᱮ ᱤᱧ ᱢᱟ ᱨᱮᱭᱟᱜ ᱢᱟᱢᱚ ᱚᱲᱟᱜ, ᱢᱟᱱᱮ ᱟᱥᱚᱞ ᱚᱲᱟᱜ ᱚᱠᱟ ᱨᱮ ᱛᱟᱭ, ᱛᱚ ᱚᱸᱰᱮ ᱦᱮᱡ ᱦᱩᱭ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱨ ᱵᱷᱤᱛᱨᱤ ᱥᱮᱫ ᱤᱧ ᱫᱮᱠᱷᱟᱣ ᱟᱯᱮᱭᱟ᱾ ᱛᱚ ᱴᱷᱤᱠ ᱜᱮᱭᱟ, ᱪᱚᱞᱚ ᱛᱚᱵᱮ ᱵᱚᱱ ᱪᱟᱞᱟᱣ ᱞᱮᱱ ᱜᱮ᱾ ᱱᱚᱰᱮ ᱢᱟᱢᱚ ᱛᱟᱠᱚ ᱜᱟᱹᱰᱤ, ᱚᱸᱰᱮ ᱟᱞᱮᱭᱟᱜ ᱜᱟᱹᱰᱤ ᱞᱮ ᱯᱟᱨᱠ ᱠᱮᱜᱼᱟ᱾ ᱛᱚ ᱴᱷᱤᱠ ᱜᱮᱭᱟ, ᱱᱩᱭ ᱯᱩᱪᱠᱤ ᱟᱨ ᱱᱩᱭ ᱫᱚ ᱪᱟᱞᱟᱣ ᱠᱟᱱᱟᱭ ᱵᱮᱜᱽ ᱟᱹᱜᱩ᱾ ᱠᱚᱵᱤᱛᱟ, ᱮᱭ ᱢᱟ ᱦᱟᱭ ᱢᱮ, ᱦᱟᱭ ᱢᱮ᱾ ᱚᱱᱠᱟ ᱫᱚ ᱵᱟᱝ, ᱡᱚᱦᱟᱨ ᱢᱮ᱾ ᱚ, ᱵᱩᱨᱩ ᱞᱮᱠᱟ ᱦᱟᱨᱟ ᱠᱚᱜ ᱢᱟ᱾ ᱤᱧ ᱦᱚᱸ ᱟᱹᱰᱤ ᱫᱤᱱ ᱯᱚᱨᱮ ᱱᱚᱰᱮᱧ ᱦᱤᱡᱩᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱞᱮᱱ ᱜᱮ᱾ ᱚᱠᱟ ᱨᱮᱵᱚᱱ ᱦᱮᱡ ᱟᱠᱟᱱᱟ? ᱚᱠᱟ ᱨᱮᱵᱚᱱ ᱦᱮᱡ ᱟᱠᱟᱱᱟ? ᱚᱠᱟ ᱨᱮᱵᱚᱱ ᱦᱮᱡ ᱟᱠᱟᱱᱟ? ᱰᱷᱚᱞᱚᱠᱯᱩᱨ᱾ ᱚᱠᱚᱭ ᱚᱲᱟᱜ? ᱰᱷᱚᱞᱚᱠᱯᱩᱨ ᱫᱚ ᱚᱠᱚᱭ ᱚᱲᱟᱜ? ᱪᱷᱳᱴᱟ ᱵᱷᱤᱢ, ᱪᱷᱳᱴᱟ ᱵᱷᱤᱢ ᱧᱟᱢᱮ ᱢᱮ ᱛᱚᱵᱮ᱾ ᱪᱷᱳᱴᱟ ᱵᱷᱤᱢ, ᱰᱷᱚᱞᱚᱠᱯᱩᱨ᱾ ᱪᱷᱳᱴᱟ ᱵᱷᱤᱢ ᱢᱟ᱾ ᱪᱷᱳᱴᱟ ᱵᱷᱤᱢ ᱚᱲᱟᱜ? ᱟᱥᱚᱞᱮ ᱵᱤᱴᱤ ᱚᱱᱟ ᱪᱷᱳᱴᱟ ᱵᱷᱤᱢ ᱧᱮᱞ ᱠᱮᱫᱟᱭ ᱛᱚ, ᱚᱱᱠᱟ ᱜᱮ ᱢᱚᱱᱮ ᱠᱮᱫᱟ ᱡᱮ ᱱᱚᱣᱟ ᱫᱚ ᱪᱷᱳᱴᱟ ᱵᱷᱤᱢ ᱚᱲᱟᱜ ᱠᱟᱱᱟ᱾ ᱟᱫᱚ ᱯᱚᱨᱮ ᱛᱮᱞᱮ ᱢᱮᱛᱟ ᱫᱮᱭᱟ ᱡᱮ ᱵᱟᱝᱟ, ᱱᱚᱣᱟ ᱫᱚ ᱢᱟᱱᱮ ᱢᱟᱢᱚ ᱜᱚᱲᱚᱢ ᱦᱟᱲᱟᱢ ᱛᱮᱠᱚ ᱚᱲᱟᱜ ᱠᱟᱱᱟ, ᱨᱟᱸᱜᱟᱢᱟᱹᱴᱤ᱾ ᱤᱱᱟᱹ ᱯᱚᱨᱮ ᱟᱫᱚ ᱵᱩᱡᱽ ᱠᱮᱜᱼᱟᱭ᱾ ᱛᱚ ᱱᱤᱛᱚᱜ ᱱᱚᱜᱼᱚᱭ ᱪᱟ ᱠᱚᱧ ᱢᱮᱱᱟ, ᱥᱚᱨᱵᱚᱛ ᱠᱚᱞᱮ ᱧᱩ ᱠᱮᱜᱼᱟ᱾ ᱞᱟᱦᱟ ᱛᱮ ᱚᱱᱮ ᱡᱟᱦᱟᱸ ᱰᱟᱝᱨᱤ ᱜᱟᱹᱰᱤ, ᱦᱮᱸ᱾ ᱢᱟᱱᱮ ᱠᱟᱴᱷᱮᱨ ᱤᱭᱟᱹ ᱛᱷᱟᱠᱛᱚ᱾ ᱦᱮᱸ᱾ ᱮᱠᱷᱚᱱ ᱛᱚ ᱞᱳᱦᱟᱨ ᱞᱳᱦᱟᱨ, ᱦᱮᱸ, ᱦᱮᱸ, ᱞᱳᱦᱟ ᱪᱟᱠᱟ᱾ ᱮᱠᱷᱚᱱ ᱫᱚ ᱢᱟᱱᱮ ᱟᱜᱮ ᱮᱭ ᱠᱟᱴᱷᱮᱨ ᱪᱟᱠᱟ᱾ ᱮᱨᱚᱠᱚᱢ ᱛᱚ ᱱᱚᱜᱼᱚᱭ ᱪᱷᱟᱫᱽ ᱞᱮ ᱫᱮᱡ ᱟᱠᱟᱱᱟ, ᱮᱠᱫᱚᱢ ᱢᱟᱨᱮ ᱚᱲᱟᱜ ᱢᱟᱱᱮ᱾ ᱟᱨ ᱱᱚᱰᱮ ᱚᱞ ᱟᱠᱟᱱᱟ ᱥᱟᱱᱛᱟᱲ ᱛᱮ, ᱢᱟᱹᱱ ᱱᱟᱨᱟᱭᱚᱱ ᱪᱚᱱᱫᱨᱚ ᱢᱩᱨᱢᱩ᱾ ᱱᱚᱣᱟ ᱚᱲᱟᱜ ᱫᱚ 1988 ᱥᱟᱞ ᱨᱮᱜᱮ ᱥᱛᱷᱟᱯᱤᱛ ᱞᱮᱱ ᱛᱟᱦᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱱ ᱥᱚᱢᱚᱭ ᱨᱮᱱᱟᱜ ᱚᱲᱟᱜ ᱠᱟᱱᱟ᱾ ᱛᱚ ᱴᱷᱤᱠ ᱜᱮᱭᱟ, ᱚᱲᱟᱜ ᱠᱚᱵᱚᱱ ᱧᱮᱞ ᱞᱮᱜᱮ᱾ ᱢᱟᱲᱟᱝ ᱞᱮ ᱦᱤᱡᱩᱜ ᱠᱟᱱ ᱛᱟᱦᱮᱱᱟ ᱥᱮ, ᱟᱹᱰᱤ ᱥᱩᱱᱥᱟᱱ ᱜᱮ ᱵᱩᱡᱷᱟᱹᱜᱼᱟ᱾ ᱱᱚᱰᱮ᱾ ᱢᱟᱨᱟᱝ ᱫᱚ᱾ ᱯᱩᱨᱟᱹ ᱚᱲᱟᱜ ᱨᱮᱱᱟᱜ ᱞᱳᱠᱮᱥᱚᱱ ᱪᱷᱟᱫᱽ ᱠᱷᱚᱱ ᱱᱚᱜᱼᱚ ᱱᱚᱝᱠᱟ ᱧᱮᱞᱚᱜᱼᱟ᱾ ᱚᱸᱰᱮ ᱵᱟᱵᱟ ᱛᱟᱠᱚ ᱠᱚ ᱫᱩᱲᱩᱵ ᱟᱠᱟᱱᱟ, ᱟᱭᱳ ᱛᱟᱠᱚ, ᱢᱟᱢᱤ ᱛᱟᱠᱚ, ᱵᱟᱹᱦᱩ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱢᱟᱫᱷᱩ, ᱪᱮᱫ ᱞᱮᱠᱟᱢ ᱵᱩᱡᱷᱟᱹᱣᱮᱜᱼᱟ? ᱪᱮᱫ ᱞᱮᱠᱟᱢ ᱵᱩᱡᱷᱟᱹᱣ ᱠᱮᱜᱼᱟ ᱱᱚᱰᱮ ᱤᱧ ᱢᱟ ᱨᱮ ᱢᱟᱢᱟᱲᱟ ᱦᱮᱡ ᱠᱟᱛᱮ? ᱫᱟᱨᱩণ᱾ ᱱᱚᱣᱟ ᱫᱚ ᱡᱷᱟᱲᱠᱷᱚᱸᱰ ᱫᱤᱥᱚᱢ ᱠᱟᱱᱟ᱾ আমি এসেছি তো ঝাড়খণ্ড। क्या कहना चाहते ভালো লাগছে, অনেক কিছু মানে। दीदी का मजाक उड़ा रहे। नहीं, नहीं, मजाक तो नहीं उड़ा रही दीदी। অনেক কিছু জানার পাচ্ছি, ᱦᱮᱸ, অনেক কিছু দেখার ওইটাই। গুড, ऐसे ऐसे। ᱯᱮᱭᱟ ᱥᱴᱮᱴ ᱫᱟᱬᱟ ᱦᱩᱭᱮᱱ ᱛᱟᱞᱟᱝᱟ ᱥᱮ? ᱢᱤᱫ ᱫᱷᱟᱣ ᱨᱮ ᱯᱮᱭᱟ ᱥᱴᱮᱴ ᱫᱟᱬᱟ ᱦᱩᱭᱮᱱ ᱛᱟᱞᱟᱝᱟ᱾ ᱯᱮᱭᱟ ᱥᱴᱮᱴ᱾ ᱱᱩᱭᱟᱜ ᱦᱚᱸ, ᱱᱩᱭᱟᱜ ᱦᱚᱸ, ᱱᱩᱭᱟᱜ ᱦᱚᱸ᱾ ᱳᱭᱮᱥᱴ ᱵᱮᱝᱜᱚᱞ, ᱩᱲᱤᱥᱥᱟ ᱟᱨ ᱡᱷᱟᱲᱠᱷᱚᱸᱰ ᱫᱟᱬᱟ ᱦᱩᱭᱱᱟ᱾ ᱟᱞᱮ ᱫᱚ ᱛᱮᱵᱚ ᱪᱟᱞᱟᱜᱼᱟ ᱱᱚᱰᱮ᱾ ᱪᱟᱞᱟᱣ ᱵᱚᱱ, ᱪᱟᱞᱟᱣ ᱵᱚᱱ, ᱪᱮᱱᱱᱟᱭ ᱞᱮ ᱯᱮᱭᱟ ᱥᱴᱮᱴ ᱜᱮᱵᱚᱱ ᱟᱹᱪᱩᱨᱚᱜ ᱠᱟᱱᱟ᱾ ᱟᱹᱪᱩᱨᱚᱜ ᱠᱟᱱᱟ᱾ ᱟᱥᱮ ᱯᱟᱥᱮ ᱜᱮᱭᱟ ᱥᱮ ᱚᱱᱟ ᱪᱤᱠᱟᱹ᱾ ᱱᱚᱣᱟ ᱫᱚ ᱪᱷᱟᱫᱽ ᱨᱮᱱᱟᱜ ᱦᱚᱨ ᱠᱟᱱᱟ, ᱟᱨ ᱥᱤᱲᱤ ᱛᱮ ᱱᱚᱝᱠᱟ ᱟᱬᱜᱚ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱪᱟᱞᱟᱜ ᱦᱩᱭᱩᱜ ᱠᱟᱱᱟ, ᱪᱮᱫᱟᱜ ᱥᱮ ᱟᱨᱦᱚᱸ ᱯᱮᱲᱟ ᱠᱚ ᱤᱫᱤ ᱠᱚ ᱦᱩᱭᱩᱜᱼᱟ᱾ ᱟᱨ ᱢᱤᱫᱴᱟᱝ ᱱᱟᱹᱱᱤ ᱛᱟᱠᱚ ᱚᱲᱟᱜ ᱞᱮ ᱪᱟᱞᱟᱜ ᱟᱞᱮ ᱱᱟᱦᱟᱜ, ᱟᱨ ᱢᱤᱫᱴᱟᱝ ᱜᱚᱲᱚᱢ ᱵᱩᱲᱦᱤ ᱛᱟᱠᱚ ᱚᱲᱟᱜ ᱞᱮ ᱪᱟᱞᱟᱜ ᱟᱞᱮ᱾ ᱮᱭ, ᱦᱤᱡᱩᱜ ᱵᱤᱱ᱾ ᱟᱥᱛᱮ ᱟᱥᱛᱮ ᱱᱟᱢᱵᱤ, ᱦᱟᱸ᱾ ᱟᱨ ᱱᱚᱛᱮ ᱦᱚᱸ ᱨᱩᱢ ᱠᱟᱱᱟ, ᱱᱚᱣᱟ ᱦᱚᱸ ᱚᱱᱛᱮ ᱵᱟᱨᱭᱟ ᱨᱩᱢ, ᱱᱚᱝᱠᱟ ᱜᱮ ᱨᱩᱢ ᱠᱚ ᱢᱮᱱᱟᱜᱼᱟ ᱯᱩᱨᱟᱹ᱾ ᱦᱮᱸ, ᱦᱮᱸ, ᱴᱷᱤᱠ ᱟᱪᱷᱮ᱾ ᱛᱚ ᱴᱷᱤᱠ ᱜᱮᱭᱟ, ᱛᱚ ᱪᱟᱞᱟᱣ ᱦᱩᱭ ᱞᱮᱱ ᱜᱮ, ᱪᱮᱫᱟᱜ ᱥᱮ ᱟᱨ ᱟᱹᱰᱤ ᱜᱟᱱ ᱡᱟᱭᱜᱟ ᱪᱟᱞᱟᱣ ᱦᱩᱭᱩᱜᱼᱟ᱾ ᱱᱤᱛ ᱯᱩᱴᱨᱤ ᱦᱮᱡ ᱟᱠᱟᱱᱟ, ᱯᱩᱴᱨᱤ ᱢᱟ ᱰᱷᱚᱞᱚᱠᱯᱩᱨ ᱦᱮᱡ ᱟᱠᱟᱱᱟ ᱞᱟᱹᱭᱮᱫᱼᱟᱭ᱾ ᱪᱚ᱾ ᱮ, ᱟᱥᱛᱮ ᱟᱥᱛᱮ ᱱᱟᱢ᱾ ᱴᱷᱤᱠ ᱜᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱯᱟᱞᱮ ᱞᱟᱢᱵᱟᱜ ᱠᱟᱱᱟ, ᱡᱤᱞᱤᱧᱚᱜ ᱠᱟᱱᱟ᱾ ᱛᱚ ᱧᱟᱯᱟᱢ ᱟᱵᱚᱱ ᱢᱟᱹᱴᱤᱭᱟᱹᱲ ᱟᱹᱛᱩ ᱨᱮ᱾